ᱫᱚ ᱯᱟᱨᱥᱮᱛ ᱜᱚᱢᱠᱮᱭᱟᱜ, ᱱᱚᱣᱟ ᱟᱠᱷᱲᱟ ᱨᱮᱱ ᱯᱟᱨᱥᱮᱛ, ᱩᱱᱤᱭᱟᱜ ᱠᱟᱛᱷᱟ ᱵᱚᱱ ᱟᱸᱡᱚᱢᱟ᱾ ᱛᱮᱦᱮᱧᱟᱜ 36 ᱵᱷᱟᱨᱚᱛ ᱡᱟᱠᱟᱛ ᱥᱟᱱᱛᱟᱲᱤ ᱥᱟᱶᱦᱮᱫ ᱵᱟᱹᱭᱥᱤ ᱨᱮᱱᱟᱜ ᱫᱩᱯᱲᱩᱵ ᱨᱮ ᱥᱮᱞᱮᱫ ᱟᱠᱟᱱ ᱵᱚᱭᱦᱟ ᱢᱤᱥᱤ ᱠᱚ ᱟᱨ ᱱᱚᱣᱟ ᱜᱟᱶᱛᱟ ᱨᱮᱱ ᱯᱟᱨᱥᱮᱛ ᱢᱟᱹᱱ ᱠᱤᱥᱠᱩ ᱢᱚᱦᱟᱥᱚᱭ ᱟᱨ ᱥᱟᱞᱟᱦᱠᱟᱨ ᱚᱠᱚᱭ ᱢᱮᱱᱟᱜ ᱠᱤᱱᱟ, ᱩᱱᱠᱤᱱ ᱱᱟᱜ ᱨᱩᱯᱪᱟᱸᱫᱽ ᱦᱟᱸᱥᱫᱟ ᱟᱨ ᱠᱷᱮᱨᱣᱟᱲ ᱥᱚᱨᱮᱱ, ᱟᱹᱠᱤᱱ ᱥᱟᱶᱛᱮ ᱚᱠᱚᱭ ᱛᱮᱦᱮᱧ ᱥᱤᱨᱯᱟᱹ ᱠᱚᱠᱚ ᱧᱟᱢ ᱠᱮᱜᱼᱟ, ᱩᱱᱠᱩ ᱡᱚᱛᱚ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱪᱟᱞ ᱟᱠᱚ ᱠᱟᱱᱟ ᱟᱨ ᱛᱷᱩᱢ ᱤᱧ ᱪᱟᱞ ᱟᱠᱚ ᱠᱟᱱᱟ᱾ ᱥᱟᱶᱛᱮ ᱥᱟᱢᱱᱟ ᱨᱮ ᱡᱟᱦᱟᱸᱭ ᱠᱚᱯᱮ ᱫᱩᱲᱩᱵ ᱟᱠᱟᱱᱟ, ᱮᱱᱟᱝ ᱠᱷᱚᱱ ᱯᱮ ᱟᱸᱡᱚᱢ ᱠᱮᱜᱼᱟ, ᱩᱱᱠᱩ ᱠᱚᱦᱚᱸ ᱵᱚᱭᱦᱟ ᱢᱤᱥᱤ ᱠᱚ, ᱜᱚᱲᱚᱢ ᱠᱚᱲᱟ ᱠᱩᱲᱤ ᱠᱚ ᱫᱷᱟᱹᱵᱤᱡ ᱡᱟᱦᱟᱸᱭ ᱢᱮᱱᱟᱜ ᱯᱮᱭᱟ, ᱡᱚᱛᱚ ᱠᱚ ᱤᱧ ᱜᱩᱱᱢᱟᱱ ᱥᱟᱨᱦᱟᱣ ᱤᱧ ᱪᱟᱞ ᱟᱯᱮ ᱠᱟᱱᱟ᱾ ᱟᱨ ᱥᱮᱬᱟ ᱠᱚᱫᱚ ᱤᱧᱟᱹᱜ ᱡᱚᱦᱟᱨ ᱟᱨ ᱠᱟᱹᱴᱤᱡ ᱠᱚᱫᱚ ᱛᱷᱩᱢᱤᱧ ᱪᱟᱞ ᱟᱯᱮ ᱠᱟᱱᱟ᱾ ᱛᱮᱦᱮᱧ ᱟᱹᱰᱤ ᱨᱟᱹᱥᱠᱟᱹ ᱠᱟᱛᱷᱟ ᱫᱚ ᱦᱩᱭᱩᱜ ᱠᱟᱱᱟ, ᱡᱟᱦᱟᱸ ᱛᱤᱱᱟᱹᱜ ᱫᱷᱟᱣ ᱜᱮ ᱵᱟᱹᱭᱥᱤ ᱦᱩᱭ ᱟᱠᱟᱱᱟ, ᱥᱮᱨᱢᱟ ᱯᱩᱨᱟᱹᱣ ᱫᱩᱯᱲᱩᱵ, ᱛᱮᱦᱮᱧᱟᱜ ᱫᱚ ᱯᱟᱞᱮ ᱟᱹᱰᱤ ᱦᱟᱢᱟᱞ ᱡᱤᱱᱤᱥ ᱦᱩᱭ ᱟᱠᱟᱱᱟ᱾ ᱪᱮᱫ ᱞᱮᱠᱟᱛᱤᱧ ᱢᱮᱱᱟ, ᱟᱵᱚ ᱵᱤᱨᱟᱹᱫ ᱨᱤᱱᱤᱡ ᱜᱮ ᱢᱤᱫ ᱢᱟᱹᱱᱤᱡ ᱫᱨᱳᱯᱚᱫᱤ ᱢᱩᱨᱢᱩ ᱢᱚᱦᱟᱢᱚᱦᱤᱢ ᱛᱤᱠᱤᱱ, ᱯᱨᱮᱥᱤᱰᱮᱱᱴ ᱛᱤᱠᱤᱱ ᱛᱮᱦᱮᱧᱟᱜ ᱢᱤᱫᱩᱱ ᱨᱮᱠᱤᱱ ᱩᱰᱷᱟᱹᱣ ᱥᱟᱹᱨᱤ ᱠᱮᱜᱼᱟ᱾ ᱟᱨ ᱚᱱᱟ ᱛᱮᱫᱚ ᱟᱹᱰᱤ ᱨᱟᱹᱥᱠᱟᱹ ᱵᱚᱱ ᱵᱩᱡᱷᱟᱹᱣ ᱠᱮᱜᱼᱟ ᱡᱚᱛᱚ ᱠᱚᱜᱮ᱾ ᱟᱨ ᱟᱹᱰᱤ ᱱᱟᱯᱟᱭ ᱠᱟᱛᱷᱟ ᱠᱚᱦᱚᱸ ᱠᱤᱱ ᱞᱟᱹᱭ ᱦᱚᱴᱚᱣᱟᱫ ᱵᱚᱱᱟ ᱡᱮ ᱟᱜᱟᱢ ᱫᱟᱨᱟᱢ ᱡᱮᱢᱚᱱ ᱟᱵᱚᱣᱟᱜ ᱯᱟᱹᱨᱥᱤ ᱡᱤᱣᱤᱫ ᱛᱟᱦᱮᱱ ᱢᱟ, ᱚᱱᱟ ᱨᱮᱱᱟᱜ ᱦᱚᱸ ᱟᱹᱠᱤᱱ ᱥᱟᱸᱫᱮᱥ ᱠᱤᱱ ᱪᱟᱞ ᱠᱮᱜᱼᱟ᱾ ᱥᱟᱶᱛᱮ ᱢᱟᱹᱱ ᱨᱚᱜᱷᱩᱵᱚᱨ ᱫᱟᱥ ᱚᱠᱚᱭ ᱦᱮᱡ ᱞᱮᱱ ᱛᱟᱦᱮᱸᱜᱼᱟ, ᱟᱹᱠᱤᱱ ᱜᱮ ᱢᱤᱫ ᱚᱠᱛᱚ ᱨᱮ ᱡᱷᱟᱲᱠᱷᱚᱸᱰ ᱨᱤᱱ ᱢᱤᱫ ᱫᱚ ᱜᱚᱵᱷᱚᱨᱱᱚᱨ ᱮ ᱛᱟᱦᱮᱸ, ᱢᱤᱫ ᱫᱚ ᱪᱤᱯ ᱢᱤᱱᱤᱥᱴᱟᱨ᱾ ᱩᱱᱠᱤᱱ ᱡᱷᱟᱲᱠᱷᱚᱸᱰ ᱠᱷᱟᱹᱛᱤᱨ, ᱡᱷᱟᱲᱠᱷᱚᱸᱰ ᱫᱤᱥᱚᱢ ᱨᱮᱱᱟᱜ ᱯᱟᱹᱨᱥᱤ ᱯᱟᱥᱱᱟᱣ ᱞᱟᱹᱜᱤᱫ ᱛᱮ ᱡᱟᱦᱟᱸ ᱠᱤᱱ ᱠᱟᱹᱢᱤ ᱟᱠᱟᱫᱼᱟ, ᱚᱱᱠᱟ ᱜᱮ ᱟᱥᱚᱜ ᱟᱹᱧ ᱟᱜᱟᱢ ᱫᱟᱨᱟᱢ ᱠᱚᱨᱮ ᱟᱵᱚᱨᱮᱱ ᱜᱚᱢᱠᱮ ᱠᱚᱦᱚᱸ ᱳᱰᱤᱥᱟ ᱨᱤᱱ ᱦᱚᱸ ᱚᱱᱠᱟ ᱠᱚ ᱠᱟᱹᱢᱤ ᱢᱟ᱾ ᱟᱨ ᱚᱱᱟ ᱵᱚᱱ ᱢᱮᱛᱟ ᱠᱚᱣᱟ᱾ ᱟᱨ ᱠᱟᱹᱴᱤᱡ ᱵᱮᱥ ᱞᱮᱠᱟ ᱵᱚᱱ ᱦᱩᱞᱥᱟᱹᱭ ᱧᱚᱜ ᱠᱚᱣᱟ, ᱵᱟᱝ ᱦᱩᱞᱥᱟᱹᱭ ᱞᱮᱠᱚ ᱠᱷᱟᱱ ᱫᱚ ᱵᱟᱭ ᱜᱟᱱᱚᱜᱼᱟ᱾ ᱟᱹᱰᱤ ᱥᱮᱫᱟᱭ ᱠᱷᱚᱱ ᱜᱮ ᱢᱮᱱᱚᱜ ᱠᱟᱱᱟ᱾ ᱤᱧ ᱫᱚ ᱮᱠᱡᱟᱢᱯᱚᱞ ᱫᱚ ᱵᱮᱝᱜᱚᱞ ᱨᱮᱱᱟᱜ ᱜᱤᱧ ᱮᱢᱟ, ᱯᱚᱪᱷᱤᱢ ᱵᱟᱝᱞᱟ ᱨᱮᱱᱟᱜ ᱜᱮ᱾ ᱪᱮᱠᱟᱛᱮ ᱩᱱᱠᱩ ᱱᱤᱛ ᱫᱷᱟᱹᱵᱤᱡ ᱟᱹᱰᱤᱜᱟᱱ ᱠᱚ ᱞᱟᱦᱟ ᱟᱠᱟᱱᱟ ᱚᱞᱪᱤᱠᱤ ᱯᱟᱥᱱᱟᱣ ᱨᱮ ᱟᱨ ᱯᱟᱲᱦᱟᱣ ᱨᱮᱦᱚᱸ, KG two PG ᱫᱷᱟᱹᱵᱤᱡ ᱠᱚ ᱯᱟᱲᱦᱟᱜ ᱠᱟᱱᱟ᱾ ᱚᱱᱟ ᱜᱮ ᱨᱟᱹᱥᱠᱟᱹ ᱠᱟᱛᱷᱟ᱾ ᱡᱷᱟᱲᱠᱷᱚᱸᱰ ᱨᱮᱦᱚᱸ ᱚᱱᱟ ᱦᱩᱭ ᱟᱠᱟᱱᱟ, ᱟᱹᱰᱤ ᱛᱮᱫ ᱜᱮ, ᱟᱵᱚ ᱠᱷᱚᱱ ᱫᱚ ᱵᱮᱥᱤ ᱜᱮ ᱦᱩᱭ ᱟᱠᱟᱱᱟ᱾ ᱛᱚ ᱫᱩᱠ ᱨᱮᱱᱟᱜ ᱠᱟᱛᱷᱟ, ᱚᱠᱟᱨᱮ ᱜᱩᱨᱩ ᱜᱚᱢᱠᱮ ᱡᱟᱱᱟᱢ ᱞᱮᱱᱟᱭ, ᱚᱞᱪᱤᱠᱤ ᱯᱟᱥᱱᱟᱣ ᱞᱟᱜᱼᱟᱭ, ᱚᱱᱟ ᱯᱚᱱᱚᱛ ᱨᱮᱫᱚ ᱱᱤᱛ ᱫᱷᱟᱹᱵᱤᱡ ᱦᱚᱸ ᱚᱱᱟ ᱠᱟᱹᱢᱤ ᱫᱚ ᱵᱟᱝ ᱦᱩᱭᱩᱜ ᱠᱟᱱᱟ᱾ ᱚᱱᱟᱛᱮ ᱟᱵᱚ ᱵᱚᱱ ᱦᱩᱞᱥᱟᱹᱭᱟ ᱟᱨ ᱵᱚᱱ ᱠᱟᱹᱢᱤᱭᱟ ᱵᱮᱥ ᱞᱮᱠᱟ, ᱡᱮᱢᱚᱱ ᱞᱚᱜᱚᱱ ᱫᱷᱟᱨᱟ ᱜᱮ ᱱᱚᱣᱟ ᱦᱩᱭᱩᱜ ᱢᱟ᱾ ᱛᱮᱦᱮᱧ ᱟᱵᱚᱨᱮᱱ ᱢᱚᱱᱛᱨᱤ ᱠᱤᱱ ᱢᱮᱱ ᱠᱮᱜᱼᱟ, ᱢᱮᱱ ᱢᱟᱠᱚ ᱢᱮᱱᱟ, ᱛᱟᱭᱚᱢ ᱛᱮᱫᱚ ᱠᱚ ᱦᱤᱲᱤᱧᱟ᱾ ᱟᱞᱮ ᱮᱠᱥᱯᱟᱨᱴ ᱠᱚᱢᱤᱴᱤ 12 ᱦᱚᱲᱟᱜ ᱵᱮᱱᱟᱣ ᱟᱠᱟᱱᱟ, ᱚᱱᱟ ᱤᱧ ᱦᱚᱸ ᱢᱤᱫᱴᱟᱝ ᱢᱮᱢᱵᱟᱨ ᱢᱤᱱᱟᱹᱧᱟ, ᱢᱮᱱ ᱟᱠᱟᱫ ᱟᱞᱮ ᱨᱤᱯᱳᱨᱴ ᱞᱮ ᱮᱢ ᱠᱮᱜᱼᱟ, ᱮᱢ ᱟᱠᱟᱱᱟ᱾ ᱚᱱᱟ ᱟᱫᱷᱟᱨ ᱛᱮ ᱱᱟᱦᱟᱜ ᱥᱮᱠᱨᱮᱴᱟᱨᱤ, ᱪᱤᱯ ᱥᱮᱠᱨᱮᱴᱟᱨᱤ ᱯᱮ ᱦᱚᱲ ᱞᱮ ᱧᱟᱯᱟᱢ ᱞᱮᱫ ᱠᱚᱣᱟ ᱢᱤᱫ ᱫᱷᱟᱣ ᱛᱮ, ᱩᱱᱠᱩᱣᱟᱜ ᱦᱤᱥᱟᱹᱵ ᱛᱮ ᱮᱠᱥᱯᱟᱨᱴ ᱠᱚᱢᱤᱴᱤ ᱵᱮᱱᱟᱣ ᱠᱟᱛᱮ ᱱᱤᱛ ᱱᱟᱦᱟᱜ ᱚᱱᱟ ᱟᱫᱷᱟᱨ ᱛᱮ ᱟᱞᱮ ᱡᱟᱦᱟᱸ ᱨᱮᱠᱚᱢᱮᱱᱰᱮᱥᱚᱱ ᱞᱮ ᱮᱢ ᱟᱠᱟᱫᱼᱟ, ᱮᱛᱚᱦᱚᱵ ᱨᱮ ᱟᱞᱮ ᱫᱚ 1 ᱱᱚᱢᱵᱚᱨ ᱫᱟᱹᱵᱤ ᱫᱚ ᱦᱩᱭᱩᱜ ᱠᱟᱱᱟ ᱥᱟᱱᱛᱟᱲᱤ ᱢᱟᱭᱱᱚᱨᱤᱴᱤ ᱥᱴᱮᱴᱟᱥ ᱮ ᱧᱟᱢᱟ ᱳᱰᱤᱥᱟ᱾ ᱚᱱᱟ ᱦᱩᱭ ᱞᱮᱱᱠᱷᱟᱱ ᱟᱡ ᱟᱡ ᱛᱮ KG two PG ᱯᱟᱲᱦᱟᱣ ᱦᱩᱭᱩᱜᱼᱟ, ᱠᱤᱱᱛᱩ ᱚᱱᱟ ᱱᱤᱛ ᱫᱷᱟᱹᱵᱤᱡ ᱦᱚᱸ ᱵᱟᱝ ᱦᱩᱭ ᱟᱠᱟᱱᱟ᱾ ᱚᱱᱟ ᱦᱩᱭᱩᱜᱼᱟ, ᱟᱹᱰᱤ ᱞᱚᱜᱚᱱ ᱵᱚᱱ ᱟᱥᱚᱜᱼᱟ᱾ ᱟᱵᱚᱣᱟᱜ ᱦᱩᱞᱥᱟᱹᱭ ᱛᱮ ᱡᱮᱢᱚᱱ ᱜᱚᱢᱠᱮ ᱠᱚ ᱥᱚᱡᱷᱮᱜ ᱢᱟᱠᱚ ᱟᱨ ᱞᱚᱜᱚᱱ ᱟᱵᱚᱣᱟᱜ ᱳᱰᱤᱥᱟ ᱨᱮᱦᱚᱸ ᱪᱮᱫ ᱞᱮᱠᱟ ᱯᱟᱹᱨᱥᱤ ᱯᱟᱥᱱᱟᱜ ᱠᱟᱱᱟ ᱚᱞ ᱯᱟᱲᱦᱟᱣ ᱨᱮ, ᱵᱮᱝᱜᱚᱞ ᱨᱮ ᱟᱨ ᱡᱷᱟᱲᱠᱷᱚᱸᱰ ᱨᱮ, ᱚᱱᱠᱟ ᱟᱵᱚ ᱵᱚᱱ ᱜᱟᱱ ᱫᱟᱲᱮᱭᱟᱜᱼᱟ ᱢᱮᱱᱛᱮ ᱤᱧᱟᱹᱜ ᱟᱹᱰᱤ ᱟᱹᱰᱤ ᱟᱸᱥ᱾ ᱛᱚᱵᱮ ᱟᱹᱰᱤᱧ ᱥᱟᱨᱦᱟᱣ ᱯᱮᱭᱟ ᱛᱮᱦᱮᱧ ᱡᱮ ᱱᱚᱜᱼᱚᱭ ᱱᱚᱣᱟ ᱢᱤᱫ ᱛᱟᱞᱟ ᱛᱟᱞᱟ ᱨᱮ ᱢᱤᱫ ᱥᱮᱨᱢᱟ ᱢᱤᱫ ᱫᱷᱟᱣ ᱫᱩᱲᱩᱵ ᱥᱩᱢᱩᱝ ᱫᱚ ᱵᱟᱝᱟ, ᱪᱳᱭᱛᱚᱱ ᱵᱟᱹᱵᱩ ᱛᱟᱹᱠᱤᱱ ᱢᱮᱱᱟᱜ ᱠᱤᱱᱟ ᱠᱚᱱᱵᱷᱮᱱᱟᱨ, ᱟᱨ ᱞᱟᱦᱟ ᱠᱚᱱᱵᱷᱮᱱᱟᱨ ᱢᱚᱫᱚᱱ ᱵᱟᱹᱵᱩ ᱦᱚᱸ ᱢᱮᱱᱟᱭᱟ, ᱢᱚᱫᱚᱱ ᱢᱳᱦᱚᱱ ᱥᱚᱨᱮᱱ᱾ ᱡᱮᱢᱚᱱ ᱱᱩᱠᱩ ᱠᱚᱣᱟᱜ ᱵᱟᱨᱭᱟ ᱜᱟᱶᱛᱟ ᱢᱟᱫᱽᱫᱷᱚᱢ ᱛᱮ ᱡᱮᱢᱚᱱ ᱛᱟᱞᱟ ᱛᱟᱞᱟ ᱠᱚᱨᱮ ᱥᱮᱢᱤᱱᱟᱨ ᱠᱚᱦᱚᱸ ᱱᱚᱣᱟ ᱢᱟᱫᱽᱫᱷᱚᱢ ᱛᱮ ᱦᱩᱭᱩᱜ ᱢᱟ᱾ ᱯᱨᱚᱛᱮᱠ ᱯᱨᱚᱛᱮᱠ ᱛᱮᱦᱮᱧ ᱢᱤᱫᱴᱟᱝ ᱠᱚᱲᱟ ᱦᱮᱡ ᱟᱠᱟᱱᱟ ᱜᱚᱰᱰᱟ ᱨᱮ, ᱪᱳᱭᱛᱚᱱ ᱥᱟᱞᱟᱜ ᱞᱤᱧ ᱜᱟᱯᱟᱞᱢᱟᱨᱟᱣ ᱮᱱᱟ, ᱜᱚᱰᱰᱟ ᱨᱤᱱ ᱦᱟᱸᱥᱫᱟ, ᱚᱱᱛᱮᱱ ᱠᱚ ᱛᱤᱱᱟᱹᱜ ᱦᱚᱲ ᱠᱚ ᱦᱮᱡ ᱟᱠᱟᱱᱟ ᱵᱟᱹᱧ ᱵᱟᱰᱟᱭ ᱟᱠᱟᱫᱼᱟ᱾ ᱟᱞᱮ ᱢᱟ ᱱᱮ ᱦᱟᱞᱮ ᱜᱮ ᱱᱮᱯᱟᱞ ᱞᱮ ᱥᱮᱱ ᱞᱮᱱᱟ ᱫᱤᱱ ᱠᱟᱞᱚᱢ, ᱚᱸᱰᱮ ᱟᱹᱰᱤ ᱵᱷᱟᱹᱜᱤ ᱨᱮᱥᱯᱚᱱᱥ ᱦᱚᱸ ᱧᱟᱢ ᱞᱮᱱ ᱛᱟᱦᱮᱸᱜᱼᱟ᱾ ᱱᱤᱭᱟᱹ ᱚᱠᱚᱭ ᱠᱚ ᱴᱷᱮᱱ ᱯᱟᱥᱯᱳᱨᱴ ᱵᱷᱤᱥᱟ ᱵᱟᱭ ᱞᱟᱜᱟᱜ ᱠᱟᱱᱟ, ᱩᱱᱠᱩ ᱠᱚᱫᱚ ᱱᱚᱣᱟ ᱠᱚᱱᱯᱷᱟᱨᱮᱱᱥ ᱨᱮᱵᱚᱱ ᱦᱚᱦᱚ ᱟᱠᱚᱣᱟ᱾ ᱩᱱᱠᱩ ᱫᱚᱠᱚ ᱦᱮᱡ ᱫᱟᱲᱮᱭᱟᱜᱼᱟ, ᱱᱮᱣᱛᱟ ᱠᱚ ᱚᱱᱠᱟ ᱠᱷᱚᱵᱚᱨ ᱟᱠᱚ ᱠᱷᱟᱱ ᱫᱚ᱾ ᱟᱫᱚ ᱚᱸᱰᱮ ᱦᱚᱸ ᱜᱟᱶᱛᱟ ᱢᱮᱱᱟᱜᱼᱟ ᱟᱵᱚᱣᱟᱜ ᱤᱭᱟᱹ᱾ ᱟᱫᱚ ᱟᱜᱟᱢ ᱫᱟᱨᱟᱢ ᱨᱮ ᱵᱟᱝᱞᱟᱫᱮᱥ ᱠᱚᱫᱚ ᱯᱟᱥᱯᱳᱨᱴ, ᱵᱷᱤᱥᱟ ᱠᱚ ᱮᱢᱟᱱ ᱞᱮᱱ ᱩᱱᱠᱩ ᱫᱚᱠᱚ ᱦᱤᱡᱩᱜᱼᱟ᱾ ᱤᱱᱟᱹ ᱠᱷᱟᱱ ᱫᱚ ᱟᱵᱚᱣᱟᱜ ᱠᱚᱱᱯᱷᱟᱨᱮᱱᱥ ᱟᱜᱟᱢ ᱫᱟᱨᱟᱢ ᱡᱩᱫᱤ ᱱᱚᱣᱟ 22 ᱮᱱᱩᱣᱟᱞ ᱠᱚᱱᱯᱷᱟᱨᱮᱱᱥ ᱦᱩᱭᱩᱜᱼᱟ, ᱚᱱᱟ ᱫᱚ ᱱᱚᱝᱠᱟ ᱵᱩᱡᱷᱟᱹᱜ ᱢᱟ, ᱱᱚᱣᱟ ᱫᱚ ᱤᱱᱴᱟᱨᱱᱮᱥᱱᱟᱞ ᱠᱚᱱᱯᱷᱟᱨᱮᱱᱥ᱾ ᱚᱱᱟ ᱵᱚᱱ ᱪᱮᱥᱴᱟᱭᱟ᱾ ᱟᱨ ᱡᱟᱦᱟᱸᱭ ᱜᱮ ᱱᱟᱦᱟᱜ ᱱᱚᱰᱮ ᱢᱮᱱᱟᱜ ᱯᱮ ᱠᱚᱣᱟ ᱠᱟᱹᱢᱤᱭᱟᱹ ᱠᱚ, ᱱᱚᱰᱮ ᱦᱚᱸ ᱟᱹᱰᱤ ᱥᱟᱨᱦᱟᱣ ᱯᱮᱭᱟᱹᱧ, ᱡᱮᱢᱚᱱ ᱱᱚᱰᱮ ᱟᱹᱰᱤ ᱱᱟᱯᱟᱭ ᱛᱮ ᱳᱰᱤᱥᱟ ᱯᱚᱱᱚᱛ ᱨᱮᱱ ᱡᱟᱦᱟᱱᱟᱜ ᱪᱟᱸᱜᱟ ᱢᱮᱱᱟᱜᱼᱟ, ᱩᱱᱠᱩ ᱠᱚ ᱱᱟᱯᱟᱭ ᱠᱚ ᱠᱟᱹᱢᱤ ᱟᱠᱟᱫᱼᱟ᱾ ᱟᱹᱰᱤ ᱜᱩᱱᱢᱟᱱ ᱥᱟᱨᱦᱟᱣ ᱤᱧ ᱪᱟᱞ ᱟᱯᱮᱭᱟ᱾ ᱚᱱᱟ ᱥᱟᱶᱛᱮ ᱡᱮᱢᱚᱱ ᱮᱱᱟᱝ ᱨᱮᱠᱚ ᱢᱮᱱ ᱠᱮᱫ ᱞᱮᱠᱟ, ᱟᱵᱚᱨᱮᱱ ᱞᱮᱴᱠᱟ ᱠᱚ ᱱᱤᱛ ᱡᱮᱢᱚᱱ ᱵᱮᱝᱜᱚᱞ ᱨᱮ ᱯᱟᱲᱦᱟᱣ ᱦᱩᱭᱩᱜ ᱠᱟᱱᱟ, ᱥᱤᱞᱮᱵᱟᱥ ᱠᱚᱢᱤᱴᱤ ᱦᱚᱸ ᱯᱷᱚᱨᱢᱚᱜ ᱠᱟᱱᱟ ᱳᱰᱤᱥᱟ ᱨᱮᱦᱚᱸ᱾ ᱟᱨ ᱚᱱᱟ ᱞᱮᱠᱟᱛᱮ ᱠᱤᱥ ᱠᱚᱨᱮ ᱫᱚ ᱯᱟᱲᱦᱟᱣ ᱮᱦᱚᱵ ᱮᱱ ᱜᱮᱭᱟ, ᱮᱢ.ᱮ. ᱠᱚᱠᱚ ᱯᱟᱲᱦᱟᱜ ᱠᱟᱱᱟ, ᱱᱚᱣᱟ ᱠᱚᱨᱮ ᱦᱚᱸ ᱵᱟᱹᱨᱯᱟᱫᱟ ᱠᱚᱞᱮᱡᱽ ᱠᱚᱨᱮ ᱦᱚᱸ ᱯᱟᱲᱦᱟᱣ ᱮᱦᱚᱵ ᱮᱱ ᱜᱮᱭᱟ᱾ ᱟᱹᱰᱤ ᱠᱩᱥᱤ ᱠᱟᱛᱷᱟ᱾ ᱛᱚᱵᱮ ᱟᱨᱦᱚᱸ ᱡᱮᱢᱚᱱ ᱯᱟᱲᱦᱟᱣ ᱦᱩᱭᱩᱜ ᱢᱟ, ᱥᱤᱞᱮᱵᱟᱥ ᱨᱮ ᱱᱚᱝᱠᱟ ᱤᱭᱟᱹ ᱦᱩᱭᱩᱜ ᱠᱟᱱᱟ, ᱳᱰᱤᱥᱟ ᱨᱮ ᱚᱠᱟ ᱥᱤᱞᱮᱵᱟᱥ ᱛᱟᱦᱮᱱᱟ, ᱚᱸᱰᱮ ᱫᱚ ᱵᱮᱝᱜᱚᱞ ᱨᱮᱱ ᱟᱛᱷᱟᱨ ᱠᱚᱣᱟᱜ ᱦᱚᱸ ᱡᱮᱢᱚᱱ ᱚᱸᱰᱮ ᱯᱟᱲᱦᱟᱣ ᱦᱩᱭᱩᱜ ᱠᱟᱱᱟ, ᱚᱸᱰᱮ ᱚᱱᱟ ᱞᱮ ᱰᱤᱥᱟᱭᱤᱰ ᱟᱠᱟᱫᱟ᱾ ᱵᱮᱝᱜᱚᱞ ᱨᱮ ᱡᱟᱦᱟᱸᱭ ᱚᱱᱚᱞᱤᱭᱟᱹ ᱠᱚ ᱢᱮᱱᱟᱜ, ᱩᱱᱠᱩᱣᱟᱜ ᱠᱟᱹᱦᱱᱤ ᱠᱩᱫᱩᱢ ᱡᱟᱦᱟᱸ ᱜᱮ ᱵᱟᱠᱷᱟᱱ ᱮᱱᱛᱮᱫ ᱯᱳᱭᱮᱴᱨᱤ ᱠᱚ ᱡᱟᱦᱟᱸ ᱢᱮᱱᱟᱜᱼᱟ, ᱱᱚᱰᱮ ᱥᱟᱢᱤᱞᱚᱜ, ᱤᱱᱟᱹᱠᱷᱟᱱ ᱫᱚᱵᱚᱱ ᱵᱟᱰᱟᱭ ᱠᱚᱣᱟ᱾ ᱩᱱᱠᱩ ᱯᱟᱲᱦᱟᱣ ᱠᱚ, ᱚᱠᱚᱭ ᱠᱚ ᱯᱟᱲᱦᱟᱣ ᱠᱚᱣᱟ, ᱩᱱᱠᱩ ᱠᱚ ᱵᱟᱰᱟᱭ ᱠᱚᱣᱟ᱾ ᱵᱮᱝᱜᱚᱞ ᱨᱮᱱ ᱚᱠᱚᱭ ᱠᱚ ᱵᱷᱟᱹᱜᱤ ᱠᱟᱹᱦᱱᱤᱠᱟᱨ ᱠᱟᱱᱟ, ᱚᱠᱚᱭ ᱵᱷᱟᱹᱜᱤ ᱠᱚᱛᱷᱟᱠᱟᱨ ᱠᱟᱱᱟᱭ, ᱟᱨ ᱵᱟᱝᱠᱷᱟᱱ ᱚᱠᱚᱭ ᱵᱷᱟᱹᱜᱤ, ᱢᱟᱱᱮ, ᱯᱳᱭᱮᱴᱨᱤ ᱚᱞᱮᱫᱟᱭ, ᱩᱱᱠᱩ ᱠᱚᱦᱚᱸ ᱠᱚ ᱵᱟᱰᱟᱭ ᱧᱟᱢ ᱠᱚᱣᱟ᱾ ᱟᱨ ᱱᱚᱵᱷᱮᱞᱤᱥᱴ ᱠᱚᱦᱚᱸ ᱠᱚ ᱵᱟᱰᱟᱭ ᱧᱟᱢ ᱠᱚᱣᱟ᱾ ᱤᱱᱟᱹ ᱠᱷᱟᱱ ᱫᱚ ᱟᱵᱚ ᱵᱷᱤᱛᱤᱨ ᱨᱮ ᱟᱵᱚᱨᱮᱱ ᱚᱱᱚᱞᱤᱭᱟᱹ ᱠᱚ, ᱵᱮᱝᱜᱚᱞ ᱨᱮᱱ ᱚᱱᱚᱞᱤᱭᱟᱹ ᱠᱚᱠᱚ ᱵᱟᱰᱟᱭ, ᱯᱟᱲᱦᱟᱣ ᱯᱟᱹᱴᱷᱩᱣᱟᱹ ᱠᱚᱠᱚ ᱵᱟᱰᱟᱭ ᱧᱟᱢ ᱠᱚᱣᱟ ᱵᱮᱝᱜᱚᱞ ᱨᱮᱱ ᱚᱠᱚᱭ ᱠᱚ ᱮᱢᱤᱱᱮᱱᱴ ᱨᱟᱭᱴᱟᱨᱥ ᱢᱮᱱᱟᱜ ᱠᱚᱣᱟ᱾ ᱚᱱᱠᱟ ᱜᱮ ᱡᱮᱢᱚᱱ ᱟᱯᱮ ᱦᱚᱸ ᱵᱮᱝᱜᱚᱞ ᱨᱮᱦᱚᱸ ᱡᱩᱫᱤ ᱟᱯᱮᱭᱟᱜ ᱥᱤᱞᱮᱵᱟᱥ ᱚᱠᱟ ᱛᱟᱦᱮᱱᱟ, ᱳᱰᱤᱥᱟ ᱨᱮᱱ ᱦᱚᱸ ᱚᱱᱠᱟᱱ ᱧᱩᱛᱩᱢᱟᱱ ᱚᱱᱚᱞᱤᱭᱟᱹ ᱠᱚ, ᱜᱩᱨᱩ ᱜᱚᱢᱠᱮ, ᱥᱟᱹᱫᱷᱩ ᱨᱟᱢᱪᱟᱸᱫᱽ, ᱩᱱᱠᱩ ᱠᱚᱣᱟᱜ ᱢᱟ ᱛᱟᱦᱮᱱ ᱜᱮᱭᱟ ᱮᱱᱛᱮᱱᱟᱜ ᱢᱮᱱ ᱤᱭᱟᱹ ᱠᱚᱨᱮ ᱫᱚ᱾ ᱚᱱᱠᱟ ᱤᱱᱟᱹ ᱠᱷᱟᱱ ᱫᱚ ᱟᱵᱚ ᱵᱷᱤᱛᱤᱨ ᱨᱮ ᱵᱷᱟᱵᱽ ᱨᱮᱱᱟᱜ ᱟᱫᱟᱱ ᱯᱨᱚᱫᱟᱱ ᱟᱨ ᱛᱷᱤᱝᱠᱤᱝ, ᱚᱠᱟ ᱟᱵᱚᱣᱟᱜ ᱩᱭᱦᱟᱹᱨ ᱫᱚ ᱯᱨᱟᱭ ᱥᱟᱱᱛᱟᱲᱟᱜ ᱫᱚ ᱜᱚᱴᱟ ᱜᱮ ᱢᱤᱫ ᱜᱮᱭᱟ, ᱚᱱᱟᱧ ᱢᱮᱱᱟ᱾ ᱟᱫᱚ ᱢᱤᱢᱤᱫᱴᱟᱝ ᱠᱟᱛᱷᱟ ᱟᱹᱰᱤ ᱵᱷᱟᱹᱜᱤ ᱤᱭᱟᱹ ᱦᱩᱭᱩᱜ ᱠᱟᱱᱟ, ᱤᱧ ᱥᱟᱨᱦᱟᱣ ᱤᱧ ᱮᱢᱟ ᱠᱚᱣᱟ ᱵᱤᱥᱛᱤ ᱠᱟᱛᱮ ᱫᱚ ᱴᱟᱴᱟ ᱥᱴᱤᱞ, ᱩᱱᱠᱩ ᱫᱚ ᱡᱚᱛᱚ ᱤᱭᱟᱹ ᱨᱮᱜᱮ ᱩᱱᱠᱩ ᱢᱮᱠᱥᱤᱢᱟᱢ ᱜᱚᱲᱚ ᱠᱚ ᱮᱢᱚᱜ ᱠᱟᱱᱟ᱾ ᱛᱮᱦᱮᱧ ᱩᱱᱤ ᱟᱱᱯᱷᱚᱨᱪᱩᱱᱮᱴᱞᱤ ᱩᱱᱤ ᱢᱚᱦᱟᱥᱚᱭ ᱛᱤᱠᱤᱱ ᱠᱤᱱ ᱦᱮᱡ ᱞᱮᱱ ᱛᱟᱦᱮᱸᱫ, ᱛᱟᱭᱚᱢ ᱮᱱᱟ ᱠᱤᱱ, ᱴᱚᱯᱯᱚ ᱥᱟᱦᱮᱵᱽ, ᱡᱮᱵᱷᱤᱭᱟᱨ ᱴᱚᱯᱯᱚ, ᱩᱱᱤ ᱵᱟᱭ ᱦᱮᱡ ᱫᱟᱲᱮᱭᱟᱫᱟ, ᱢᱤᱴᱤᱝ ᱨᱮᱦᱚᱸ ᱵᱟᱭ ᱥᱮᱞᱮᱫ ᱫᱟᱲᱮᱭᱟᱫᱟ᱾ ᱟᱨ ᱪᱤᱠᱟᱹᱭᱟᱢ, ᱩᱱᱠᱩ ᱯᱩᱞᱤᱥ ᱜᱮᱠᱚ ᱚᱱᱠᱟ ᱠᱮᱫᱮᱭᱟ᱾ ᱟᱨ ᱟᱨ ᱡᱟᱦᱟᱸ ᱠᱟᱱ ᱜᱮ, ᱚᱱᱟᱛᱮ ᱤᱧ ᱫᱚ ᱢᱤᱫᱴᱟᱝ ᱠᱷᱚᱢᱟᱧ ᱠᱚᱭᱮ ᱠᱟᱱᱟ ᱩᱱᱤ ᱴᱷᱮᱱ, ᱡᱮ ᱚᱱᱟ ᱟᱞᱚᱭ ᱟᱹᱲᱤᱥᱚᱜ ᱢᱟ᱾ ᱟᱜᱟᱢ ᱫᱟᱨᱟᱢ ᱜᱚᱲᱚ ᱥᱚᱯᱚᱦᱚᱫ ᱫᱚ ᱨᱚᱵᱤᱱᱫᱨᱚ ᱮᱢᱟᱱ ᱢᱮᱱᱟᱜ ᱠᱚᱣᱟ, ᱱᱩᱠᱩ ᱪᱮᱱᱮᱞᱟᱭᱡᱟᱨ, ᱡᱮ ᱚᱠᱚᱭ ᱡᱮ ᱴᱤᱥᱠᱳ ᱠᱷᱚᱱ ᱩᱱᱟᱹᱜ ᱯᱩᱭᱥᱟᱹ ᱯᱚᱛᱚᱨ ᱵᱚᱱ ᱧᱟᱢᱮᱫᱼᱟ᱾ ᱚᱱᱠᱟᱜᱮ ᱟᱨᱦᱚᱸ ᱡᱮᱢᱚᱱ ᱳᱰᱤᱥᱟ ᱨᱮ ᱟᱹᱰᱤ ᱠᱷᱟᱫᱟᱱ ᱠᱚ ᱦᱩᱭ ᱟᱠᱟᱱᱟ, ᱟᱨᱦᱚᱸ ᱠᱚᱞᱤᱝᱜᱚ ᱤᱭᱟᱹ ᱠᱚᱨᱮ ᱟᱹᱰᱤ ᱜᱟᱱ ᱦᱩᱭᱩᱜ ᱠᱟᱱᱟ, ᱠᱟᱨᱠᱷᱟᱱᱟ ᱠᱚ ᱦᱩᱭᱮᱱᱟ, ᱩᱱᱠᱩ ᱠᱚᱦᱚᱸ ᱵᱚᱱ ᱠᱚᱭ ᱠᱚᱢᱟ, ᱤᱱᱟᱹᱠᱷᱟᱱ ᱟᱵᱚᱣᱟᱜ ᱜᱟᱶᱛᱟ ᱠᱟᱹᱴᱤᱡ ᱠᱤᱥᱟᱹᱬ ᱧᱚᱜᱚᱜᱼᱟ᱾ ᱪᱤᱠᱟᱹᱛᱮ ᱟᱵᱚ ᱠᱷᱟᱹᱞᱤ ᱯᱷᱟᱝᱥᱚᱱ ᱠᱮᱜᱼᱟ ᱵᱚᱱ, ᱯᱩᱭᱥᱟᱹ ᱢᱟ ᱚᱸᱰᱮ ᱜᱮ ᱪᱟᱵᱟᱭᱮᱱ᱾ ᱟᱵᱚ ᱪᱮᱫ ᱞᱮᱠᱟᱛᱮ ᱵᱷᱟᱹᱜᱤ ᱵᱚᱱ ᱤᱭᱟᱹᱭᱟ, ᱯᱷᱟᱱᱰ ᱵᱚᱱ ᱪᱮᱫ ᱞᱮᱠᱟᱛᱮ ᱵᱚᱱ ᱠᱮᱴᱮᱡᱟ, ᱚᱱᱟ ᱨᱮᱱᱟᱜ ᱦᱚᱸ ᱟᱵᱚ ᱵᱷᱤᱛᱤᱨ ᱩᱭᱦᱟᱹᱨ ᱞᱟᱹᱠᱛᱤ, ᱤᱧᱟᱹᱜ ᱫᱚᱧ ᱩᱭᱦᱟᱹᱨᱟ᱾ ᱟᱨ ᱵᱤᱥᱛᱤ ᱠᱟᱛᱮ ᱱᱟᱦᱟᱜ ᱵᱤᱥᱛᱤ ᱵᱟᱹᱧ ᱢᱮᱱᱟ᱾ ᱱᱚᱜᱼᱚᱭ ᱡᱮ ᱵᱟᱹᱨᱯᱟᱫᱟ ᱨᱮᱱᱟᱜ ᱱᱚᱣᱟ ᱫᱚ ᱟᱹᱰᱤ ᱢᱟᱱᱮ ᱯᱨᱮᱥᱤᱰᱮᱱᱴ ᱱᱚᱣᱟ ᱱᱚᱰᱮᱱᱟᱜ ᱦᱟᱥᱟ ᱠᱷᱚᱱ ᱡᱟᱱᱟᱢ ᱮᱱᱟᱭ ᱯᱨᱮᱥᱤᱰᱮᱱᱴ ᱚᱯᱷ ᱤᱱᱰᱤᱭᱟ᱾ ᱚᱱᱟ ᱫᱚ ᱟᱡ ᱦᱚᱸ ᱢᱟᱲᱟᱝ ᱫᱷᱟᱣ ᱱᱚᱰᱮ ᱦᱮᱡ ᱞᱮᱱ ᱡᱚᱠᱷᱚᱱ ᱠᱚᱱᱵᱷᱳᱠᱮᱥᱚᱱ ᱦᱩᱭᱩᱜ ᱠᱟᱱᱟ, ᱩᱱ ᱡᱚᱦᱚᱜ ᱵᱟᱹᱛᱤ ᱤᱬᱤᱡ ᱞᱮᱱ ᱛᱟᱦᱮᱸᱫ᱾ ᱚᱱᱟ ᱠᱷᱟᱹᱛᱤᱨ ᱟᱹᱰᱤ ᱥᱮᱬᱟ ᱨᱟᱡᱽᱱᱤᱛᱤ ᱪᱟᱹᱞᱩᱭᱮᱱᱟ᱾ ᱛᱮᱦᱮᱧ ᱦᱚᱸ ᱡᱮᱢᱚᱱ ᱟᱵᱚ ᱱᱚᱰᱮ ᱵᱚᱱ ᱜᱟᱯᱟᱞᱢᱟᱨᱟᱣ ᱠᱟᱱᱟ, ᱱᱚᱣᱟ ᱫᱚ ᱵᱚᱱᱫᱚᱭᱮᱱᱟ, ᱦᱟᱱᱟ ᱵᱟᱹᱛᱤ ᱫᱚ ᱡᱩᱞᱩᱜ ᱠᱟᱱᱟ᱾ ᱡᱮᱢᱚᱱ ᱚᱱᱠᱟ ᱡᱮᱢᱚᱱ ᱟᱜᱟᱢ ᱫᱟᱨᱟᱢ ᱠᱚ ᱟᱞᱚ ᱦᱩᱭᱩᱜ ᱢᱟ, ᱟᱵᱚ ᱟᱨ ᱡᱮᱱᱟᱨᱮᱴᱟᱨ ᱠᱚ ᱫᱚᱦᱚᱭ ᱢᱟ᱾ ᱟᱨ ᱡᱮᱢᱚᱱ ᱟᱵᱚᱣᱟᱜ ᱯᱨᱚᱥᱤᱰᱤᱝ ᱟᱜᱟᱢ ᱫᱟᱨᱟᱢ ᱨᱮᱫᱚ ᱠᱟᱹᱴᱤᱡ ᱵᱚᱱ ᱯᱚᱞᱚᱢᱚᱜ ᱠᱟᱱ ᱜᱮᱭᱟ, ᱟᱨ ᱠᱟᱹᱴᱤᱡ ᱡᱮᱢᱚᱱ ᱥᱟᱯᱲᱟᱣ ᱧᱚᱜ ᱢᱟ, ᱡᱮᱢᱚᱱ ᱟᱞᱚᱵᱚᱱ ᱜᱷᱟᱹᱲᱤᱠ ᱢᱟ, ᱴᱷᱤᱠ ᱥᱚᱢᱚᱭ ᱨᱮ ᱦᱩᱭᱩᱜ ᱢᱟ᱾ ᱟᱨ ᱤᱧ ᱫᱚ ᱱᱚᱣᱟ ᱵᱟᱹᱨᱯᱟᱫᱟ ᱠᱚᱞᱮᱡᱽ ᱨᱮᱜᱮᱧ ᱯᱟᱲᱦᱟᱣ ᱞᱮᱱ ᱛᱟᱦᱮᱸᱫ ᱥᱮᱫᱟᱭ᱾ ᱟᱨ ᱱᱚᱣᱟ ᱴᱟᱴᱟ ᱠᱳᱢᱯᱟᱱᱤ, ᱢᱤᱫᱴᱮᱱ ᱠᱟᱛᱷᱟᱧ ᱞᱟᱹᱭᱟ, ᱟᱵᱚ ᱤᱫᱤ ᱠᱟᱛᱮ ᱫᱚ ᱡᱟᱦᱟᱸ ᱜᱮᱯᱮ ᱢᱮᱱ, ᱵᱮᱝᱜᱚᱞ ᱨᱮᱫᱚ ᱡᱟᱦᱟᱸ ᱛᱤᱱᱟᱹᱜ ᱟᱵᱚᱣᱟᱜ ᱯᱟᱹᱨᱥᱤ ᱠᱚ ᱥᱟᱨᱦᱟᱣᱟ, ᱵᱟᱝᱜᱟᱞᱤ ᱨᱟᱭᱴᱟᱨᱥ ᱠᱚ ᱮᱢᱟᱱ ᱠᱚ, ᱩᱲᱤᱥᱥᱟ ᱨᱮᱫᱚ ᱚᱱᱠᱟ ᱥᱟᱨᱦᱟᱣ ᱫᱚ ᱟᱵᱚᱣᱟᱜ ᱫᱚ ᱵᱟᱠᱚ, ᱚᱱᱠᱟ ᱫᱚ ᱥᱟᱨᱦᱟᱣ ᱫᱚ ᱤᱧ ᱵᱟᱹᱧ ᱧᱮᱞ ᱟᱠᱟᱫ ᱠᱚᱣᱟ᱾ ᱟᱵᱚᱣᱟᱜ ᱚᱱᱟ ᱞᱟᱹᱜᱤᱫ ᱛᱮ ᱜᱷᱟᱹᱲᱤᱠᱚᱜ ᱠᱟᱱᱟ ᱡᱚᱛᱚᱣᱟᱜ᱾ ᱳᱰᱤᱥᱟ ᱨᱮᱱ ᱜᱮ ᱡᱟᱦᱟᱸ ᱡᱟᱦᱟᱸ ᱮᱢᱤᱱᱮᱱᱴ ᱩᱲᱤᱭᱟ ᱨᱟᱭᱴᱟᱨ ᱠᱚ ᱢᱮᱱᱟᱜ ᱠᱚᱣᱟ, ᱚᱠᱚᱭ ᱚᱠᱚᱭ ᱠᱚ ᱠᱮᱱᱫᱨᱚ ᱥᱟᱦᱤᱛᱛᱚ ᱮᱠᱟᱰᱮᱢᱤ ᱨᱮ ᱚᱠᱚᱭ ᱠᱚ ᱢᱮᱢᱵᱟᱨ ᱠᱚ ᱢᱮᱱᱟᱜ ᱠᱚᱣᱟ, ᱩᱱᱠᱩᱣᱟᱜ ᱦᱚᱸ ᱟᱵᱚᱣᱟᱜ ᱯᱟᱹᱨᱥᱤ ᱟᱨ ᱪᱤᱠᱤ ᱪᱮᱛᱟᱱ ᱫᱚ ᱵᱮᱥᱤ ᱫᱟᱭᱟ ᱫᱚ ᱵᱟᱹᱧ ᱧᱮᱞ ᱟᱠᱟᱫᱟ᱾ ᱢᱤᱢᱤᱫ ᱫᱷᱟᱣ ᱵᱟᱨᱭᱟ ᱵᱳᱢᱵᱮ ᱨᱮ ᱡᱚᱠᱷᱚᱱ ᱢᱤᱫᱴᱟᱝ ᱠᱚᱱᱯᱷᱟᱨᱮᱱᱥ ᱦᱩᱭᱟ, ᱚᱸᱰᱮ ᱵᱟᱨᱭᱟ ᱟᱹᱰᱤ ᱥᱮᱬᱟ ᱩᱲᱤᱭᱟᱹ ᱠᱤᱱ ᱪᱟᱞᱟᱣ ᱟᱠᱟᱱᱟ᱾ ᱚᱱᱟ ᱫᱤᱱ ᱩᱱᱠᱤᱱ ᱥᱟᱢᱱᱟ ᱨᱮ ᱤᱧᱤᱧ ᱢᱮᱛᱟᱫ ᱠᱤᱱᱟ, ᱟᱯᱮ ᱠᱚ ᱡᱟᱦᱟᱸ ᱛᱤᱱᱟᱹᱜ ᱯᱮ ᱚᱠᱟ ᱞᱟᱹᱭᱩᱜ ᱠᱟᱱᱟ ᱥᱟᱱᱛᱟᱲᱤ ᱯᱟᱹᱨᱥᱤ ᱫᱚ, ᱚᱱᱠᱟᱱ ᱫᱚ ᱟᱯᱮ ᱫᱚᱯᱮ ᱵᱟᱝ ᱠᱟᱱᱟ᱾ ᱟᱫᱚ ᱚᱱᱟ ᱦᱤᱥᱟᱹᱵ ᱛᱮ ᱤᱧ ᱫᱩᱧ ᱢᱮᱱᱟ, ᱩᱱᱠᱩ ᱴᱷᱮᱱ ᱠᱷᱚᱱ ᱵᱤᱥᱛᱤ ᱟᱥᱟ ᱫᱚ ᱵᱟᱵᱚᱱ ᱠᱷᱚᱡᱟ᱾ ᱛᱚᱵᱮ ᱟᱵᱚᱨᱮᱱ ᱜᱚᱢᱠᱮ ᱠᱚ ᱡᱩᱫᱤ ᱠᱚ ᱪᱷᱩᱴᱟᱹᱜᱼᱟ ᱴᱷᱤᱠ ᱦᱤᱥᱟᱹᱵ ᱛᱮ, ᱚᱱᱟ ᱤᱧᱟᱹᱜ ᱯᱩᱨᱟᱹ ᱟᱥᱟ ᱢᱮᱱᱟᱜᱼᱟ, ᱟᱵᱚ ᱡᱚᱛᱚ ᱵᱚᱱ ᱞᱟᱦᱟ ᱫᱟᱲᱮᱭᱟᱜᱼᱟ᱾ ᱵᱮᱝᱜᱚᱞ ᱟᱨ ᱡᱷᱟᱲᱠᱷᱚᱸᱰ ᱪᱷᱩᱴᱟᱹᱣ ᱛᱟᱵᱚᱱ ᱛᱟᱦᱮᱱ ᱢᱟ᱾ ᱟᱫᱚ ᱢᱩᱪᱟᱹᱫ ᱫᱚ ᱵᱮᱥᱤ ᱫᱚ ᱵᱟᱹᱧ ᱢᱮᱱᱟ, ᱠᱟᱹᱡ ᱤᱧᱟᱹᱜ ᱢᱮᱫ ᱠᱚᱦᱚᱸ ᱠᱟᱹᱴᱤᱡ ᱠᱷᱟᱨᱟᱯ ᱟᱠᱟᱱᱟ, ᱵᱟᱠᱷᱟᱱ ᱧᱩᱛ ᱱᱚᱣᱟ ᱪᱚᱥᱢᱟᱧ ᱞᱟᱜᱟᱣ, ᱦᱚᱲ ᱠᱚᱫᱚ ᱠᱚ ᱧᱮᱞᱤᱧ ᱠᱟᱱ ᱞᱮᱠᱟᱛᱮ ᱤᱧᱟᱹᱜ ᱧᱩᱛ ᱚᱲᱟᱜ ᱨᱮ ᱦᱮᱸᱫᱮ ᱪᱚᱥᱢᱟᱭ ᱞᱟᱜᱟᱣᱮᱫᱼᱟ ᱱᱩᱭ ᱦᱟᱲᱟᱢ᱾ ᱟᱫᱚ ᱤᱧ ᱠᱟᱛᱷᱟ ᱱᱚᱣᱟ ᱦᱩᱭᱩᱜ ᱠᱟᱱᱟ, ᱱᱮ ᱦᱟᱹᱞᱤ ᱜᱮ ᱢᱮᱫ ᱤᱧ ᱚᱯᱟᱨᱮᱥᱚᱱ ᱟᱠᱟᱱᱟ, ᱚᱱᱟᱛᱮ ᱠᱟᱹᱴᱤᱡ ᱥᱟᱺᱜᱤᱧ ᱧᱮᱧᱮᱞ ᱠᱚᱨᱮ ᱦᱚᱸ ᱚᱥᱩᱵᱤᱫᱷᱟ ᱦᱩᱭᱩᱜ ᱠᱟᱱᱟ᱾ ᱡᱟᱦᱟᱸ ᱠᱟᱱᱟ ᱵᱟᱹᱨᱯᱟᱫᱟ ᱤᱫᱤ ᱠᱟᱛᱮ ᱟᱨ ᱢᱤᱫ ᱵᱟᱨ ᱵᱟᱨᱭᱟ, ᱤᱱᱟᱹ ᱵᱟᱨᱭᱟ ᱚᱱᱚᱬᱦᱮ ᱵᱟᱝᱠᱷᱟᱱ ᱥᱮᱨᱮᱧ ᱤᱧ ᱟᱸᱡᱚᱢ ᱟᱯᱮ, ᱟᱫᱚ ᱠᱟᱛᱷᱟᱧ ᱤᱧ ᱫᱚ ᱵᱟᱹᱨᱯᱟᱫᱟ ᱠᱚᱞᱮᱡᱽ ᱨᱮ ᱥᱮᱫᱟᱭ ᱤᱧ ᱯᱟᱲᱦᱟᱜ ᱠᱟᱱ ᱛᱟᱦᱮᱸᱫ᱾ ᱤᱧ ᱡᱚᱠᱷᱚᱱ ᱱᱚᱰᱮ ᱯᱟᱲᱦᱟᱣ ᱤᱧ ᱦᱮᱡ ᱮᱱᱟ, ᱯᱨᱤ ᱤᱭᱩᱱᱤᱵᱷᱟᱨᱥᱤᱴᱤᱧ ᱫᱟᱹᱲ ᱮᱱᱟ, ᱩᱱ ᱡᱚᱠᱷᱚᱱ ᱢᱤᱫᱴᱟᱝ ᱮᱥᱮ ᱯᱟᱲᱦᱟᱣ ᱞᱮᱱᱟ, ᱮᱛᱚᱦᱚᱵ ᱢᱤᱫᱴᱟᱝ ᱯᱷᱟᱥᱴ ᱤᱭᱟᱨ ᱯᱚᱨᱤᱠᱠᱷᱟ ᱨᱮ ᱮᱥᱮ ᱨᱮᱱᱟᱜ ᱠᱚᱞᱮᱡᱮᱨ ᱯᱨᱚᱛᱷᱚᱢ ᱫᱤᱱᱮᱨ ᱚᱱᱩᱵᱷᱩᱛᱤ᱾ ᱠᱚᱞᱮᱡᱽ ᱮᱢ ᱵᱚᱞᱚ ᱞᱮᱱᱟ, ᱚᱱᱟ ᱦᱤᱞᱳᱜ ᱚᱱᱟ ᱨᱮᱱᱟᱜ ᱟᱢᱟᱜ ᱪᱮᱫ ᱞᱮᱠᱟᱢ ᱟᱹᱭᱠᱟᱹᱣ ᱠᱮᱜᱼᱟ, ᱮᱛᱚᱦᱚᱵ ᱫᱤᱱ ᱨᱮᱱᱟᱜ ᱟᱹᱭᱠᱟᱹᱣ? ᱟᱫᱚ ᱟᱹᱭᱠᱟᱹᱣ ᱢᱟᱧ ᱟᱹᱭᱠᱟᱹᱣ ᱠᱮᱫ ᱜᱮᱭᱟ, ᱟᱫᱚ ᱚᱱᱟ ᱤᱫᱤ ᱠᱟᱛᱮ ᱩᱲᱤᱭᱟᱹ ᱛᱮ ᱮᱥᱮᱧ ᱚᱞ ᱠᱮᱜᱼᱟ᱾ ᱤᱧ ᱫᱚ 2.5 ᱜᱷᱚᱱᱴᱟ ᱛᱟᱦᱮᱸ ᱞᱮᱱᱟ ᱥᱚᱢᱚᱭ, ᱤᱧ ᱫᱚ ᱚᱱᱟ ᱮᱥᱮ ᱨᱮᱜᱮ ᱯᱨᱟᱭ 2 ᱜᱷᱚᱱᱴᱟ ᱥᱚᱢᱚᱭᱤᱧ ᱞᱟᱜᱟᱣ ᱠᱮᱜᱼᱟ᱾ ᱟᱨ ᱮᱴᱟᱜᱟᱜ ᱠᱚᱫᱚ ᱮᱥᱮ ᱟᱨ ᱪᱤᱴᱷᱤ, ᱚᱱᱟ ᱤᱱᱟᱹᱜ ᱜᱤᱧ ᱚᱞ ᱞᱟᱜᱼᱟ᱾ ᱟᱫᱚ ᱚᱱᱟ ᱮᱥᱮ ᱨᱮᱫᱚ ᱡᱟᱦᱟᱸ ᱛᱤᱱᱟᱹᱜ ᱱᱚᱢᱵᱚᱨ ᱛᱟᱦᱮᱸ ᱞᱮᱱᱟ, 30 ᱱᱚᱢᱵᱚᱨ, 30 ᱠᱤ 30 ᱱᱚᱢᱵᱚᱨ ᱢᱟᱥᱴᱚᱨᱮ ᱮᱢᱟᱫᱤᱧᱟ᱾ ᱟᱨ ᱪᱤᱴᱷᱤ ᱨᱮ ᱢᱮᱛᱟᱜ ᱫᱤᱧᱟ 5 ᱱᱚᱢᱵᱚᱨ ᱮ ᱮᱢᱟᱫᱤᱧᱟ᱾ ᱟᱫᱚ ᱱᱚᱝᱠᱟ, ᱟᱫᱚ ᱚᱱᱟ ᱨᱤᱧ ᱚᱞ ᱞᱮᱫ ᱛᱟᱦᱮᱸᱫ, ᱤᱧ ᱡᱚᱠᱷᱚᱱ ᱠᱚᱞᱮᱡᱽ ᱠᱷᱚᱱ ᱚᱱᱟ ᱥᱴᱮᱯ ᱪᱮᱛᱟᱱ ᱠᱷᱚᱱ ᱞᱟᱛᱟᱨᱤᱧ ᱨᱟᱠᱟᱵ ᱠᱟᱱ ᱛᱟᱦᱮᱸᱫ, ᱪᱮᱛᱟᱱ ᱨᱟᱠᱟᱵ, ᱤᱧ ᱫᱩᱧ ᱢᱚᱱᱮᱭᱮᱫ ᱛᱟᱦᱮᱸᱫᱼᱟ, ᱤᱧ ᱫᱚ ᱨᱟᱡᱮᱱᱫᱨᱚ ᱠᱩᱢᱟᱨ ᱞᱮᱠᱟᱧ ᱵᱩᱡᱷᱟᱹᱣᱮᱫ ᱛᱟᱦᱮᱸᱫ᱾ ᱩᱱ ᱡᱚᱦᱚᱜ ᱫᱚ ᱩᱱᱤ ᱦᱤᱨᱳᱭ ᱛᱟᱦᱮᱸᱫ᱾ ᱢᱟᱱᱮ ᱠᱚᱞᱮᱡᱽ ᱨᱮ ᱠᱷᱟᱹᱲ ᱮᱱᱟᱹᱧ, ᱢᱟᱱᱮ ᱥᱩᱴ ᱵᱩᱴ ᱟᱛᱮᱧ ᱦᱮᱡ ᱮᱱᱟ, ᱟᱫᱚ ᱦᱤᱨᱳ ᱞᱮᱠᱟᱧ ᱪᱮᱛᱟᱱᱤᱧ ᱨᱟᱠᱟᱵ ᱮᱱᱟ, ᱟᱬᱜᱚ ᱨᱟᱠᱟᱵ ᱛᱟᱦᱮᱸᱫ᱾ ᱚᱱᱟ ᱦᱩᱭᱩᱜ ᱠᱟᱱᱟ ᱤᱧᱟᱹᱜ ᱚᱱᱩᱵᱷᱩᱛᱤ᱾ ᱟᱨ ᱢᱤᱫᱴᱟᱝ ᱥᱮᱨᱮᱧ ᱫᱚ ᱢᱮᱱᱟᱜᱼᱟ, ᱵᱟᱹᱨᱯᱟᱫᱟ MPC college, ᱤᱧ ᱡᱚᱦᱚᱜ ᱫᱚ ᱯᱳর্টেᱵᱚᱞ ᱨᱮᱰᱤᱭᱳ ᱛᱟᱦᱮᱸ, ᱵᱟᱠᱚ ᱟᱥᱮᱱᱟ᱾ ᱵᱟᱹᱨᱯᱟᱫᱟ MPC college, ᱚᱠᱚᱭ ᱫᱟᱹᱭᱱᱟᱭ ᱪᱟᱹᱞᱩ ᱟᱠᱟᱫ ᱢᱤᱰᱤᱞ ᱤᱱᱰᱤᱭᱟ ᱨᱮᱰᱤᱭᱳ᱾ ᱵᱟᱹᱨᱯᱟᱫᱟ MPC college, ᱚᱠᱚᱭ ᱫᱟᱹᱭᱱᱟᱭ ᱪᱟᱹᱞᱩ ᱟᱠᱟᱫ ᱢᱤᱰᱤᱞ ᱤᱱᱰᱤᱭᱟ ᱨᱮᱰᱤᱭᱳ, ᱢᱟᱱᱮ ᱢᱮᱰ ᱤᱱ, ᱢᱤᱰᱤᱞ ᱫᱚ ᱵᱟᱝᱟ, ᱢᱮᱰ ᱤᱱ ᱤᱱᱰᱤᱭᱟ ᱨᱮᱰᱤᱭᱳ᱾ ᱟᱫᱚ ᱢᱤᱰᱤᱞ ᱜᱮᱠᱚ ᱢᱮᱱᱟ ᱟᱵᱚ ᱦᱚᱲ, ᱵᱟᱠᱚ ᱯᱩᱨᱟᱹ᱾ ᱥᱮᱫᱟᱭ ᱨᱮ ᱛᱤᱧ ᱜᱮ ᱪᱚᱭ ᱫᱚ ᱤᱱᱟᱹ ᱠᱚᱞᱮᱡᱽ ᱯᱨᱮᱥᱤᱰᱮᱱᱴ, ᱯᱨᱮᱥᱤᱰᱮᱱᱴ ᱫᱚ ᱯᱨᱮᱥᱤᱰᱮᱱᱴ᱾ ᱥᱮᱫᱟᱭ ᱜᱮ ᱛᱤᱧ ᱜᱮ ᱪᱚᱭ ᱫᱚ ᱤᱱᱟᱹ ᱠᱚᱞᱮᱡᱽ ᱯᱨᱮᱥᱤᱰᱮᱱᱴ, ᱩᱱᱤ ᱜᱮ ᱪᱚᱭ ᱪᱟᱹᱞᱩ ᱟᱠᱟᱫ ᱢᱮᱰ ᱤᱱ ᱤᱱᱰᱤᱭᱟ ᱨᱮᱰᱤᱭᱳ᱾ ᱵᱟᱨᱤᱯᱟᱫᱟ MPC college ᱚᱠᱚᱭ ᱫᱟᱹᱭᱱᱟ ᱪᱟᱹᱞᱩ ᱟᱠᱟᱫ ᱢᱮᱰ ᱤᱱ ᱤᱱᱰᱤᱭᱟ ᱨᱮᱰᱤᱭᱳ? ᱚᱠᱚᱭ ᱫᱟᱹᱭᱱᱟ ᱪᱟᱹᱞᱩ ᱟᱠᱟᱫ ᱢᱮᱰ ᱤᱱ ᱤᱱᱰᱤᱭᱟ ᱨᱮᱰᱤᱭᱳ? ᱥᱮᱫᱟᱭ ᱜᱮ ᱛᱤᱧ ᱜᱮ ᱪᱚ ᱫᱟᱹᱭᱱᱟ ᱠᱚᱞᱮᱡᱽ ᱯᱨᱮᱥᱤᱰᱮᱱᱴ, ᱩᱱᱤ ᱜᱮ ᱪᱚᱭ ᱪᱟᱹᱞᱩ ᱟᱠᱟᱫ ᱢᱮᱰ ᱤᱱ ᱤᱱᱰᱤᱭᱟ ᱨᱮᱰᱤᱭᱳ᱾ ᱱᱚᱜᱼᱚ ᱱᱚᱣᱟ ᱱᱚᱝᱠᱟ ᱠᱚ ᱥᱮᱨᱮᱧ ᱛᱟᱦᱮᱸᱫ᱾ ᱤᱱᱟᱹ ᱫᱚ, ᱱᱚᱣᱟ ᱫᱚᱧ ᱥᱮᱨᱮᱧ ᱠᱮᱜᱼᱟ, ᱱᱚᱣᱟ ᱫᱚᱧ ᱞᱟᱹᱭᱟᱫ ᱯᱮᱭᱟ᱾ ᱟᱯᱮ ᱠᱚ ᱡᱟᱦᱟᱸᱭ ᱯᱮ ᱦᱮᱡ ᱟᱠᱟᱱ ᱠᱚ ᱚᱱᱚᱞᱤᱭᱟᱹ ᱠᱚ, ᱟᱨ ᱢᱤᱫᱴᱟᱝ ᱫᱚ ᱦᱩᱭᱩᱜ ᱠᱟᱱᱟ, ᱚᱱᱟ ᱫᱚ ᱚᱞ ᱪᱤᱠᱤ ᱤᱫᱤ ᱠᱟᱛᱮ ᱱᱟᱜ ᱱᱚᱣᱟ ᱫᱚ ᱤᱭᱟᱹ ᱠᱟᱱᱟ᱾ ᱟᱞᱟᱝ ᱧᱟᱯᱟᱢ ᱪᱷᱟᱯᱟᱰᱟ ᱵᱮᱲᱟ ᱨᱮ ᱫᱤᱱ ᱜᱮ, ᱟᱞᱟᱝ ᱧᱟᱯᱟᱢ ᱪᱷᱟᱯᱟᱰᱟ ᱵᱮᱲᱟ ᱨᱮ ᱫᱤᱱ ᱜᱮ ᱢᱳᱵᱟᱭᱤᱞ ᱛᱤᱧ ᱴᱩᱠᱤᱱ ᱢᱮᱭᱟ᱾ ᱧᱩᱛᱩᱢ ᱜᱮ ᱥᱮᱨᱮᱧ ᱵᱟᱰᱟᱭ, ᱤᱧ ᱫᱚ ᱟᱹᱛᱩ ᱫᱚ ᱛᱟᱢ ᱚᱠᱟᱨᱮ? ᱟᱞᱟᱝ ᱧᱟᱯᱟᱢ ᱪᱷᱟᱯᱟᱰᱟ ᱵᱮᱲᱟ ᱨᱮ ᱫᱤᱱ ᱜᱮ ᱢᱳᱵᱟᱭᱤᱞ ᱛᱤᱧ ᱴᱩᱠᱤᱱ ᱢᱮᱭᱟ᱾ ᱧᱩᱛᱩᱢ ᱜᱮ ᱥᱮᱨᱮᱧ ᱵᱟᱰᱟᱭ, ᱤᱧ ᱫᱚ ᱟᱹᱛᱩ ᱫᱚ ᱛᱟᱢ ᱚᱠᱟᱨᱮ? ᱚᱱᱮ ᱫᱚ ᱫᱟᱫᱟ ᱚᱞ ᱟᱠᱟᱱᱟ, ᱚᱞ ᱪᱤᱠᱤ ᱛᱮ ᱚᱞ ᱟᱠᱟᱱᱟ, ᱚᱞ ᱜᱮ ᱟᱹᱭᱩᱨ ᱤᱫᱤ ᱢᱮᱭᱟᱭ ᱟᱞᱮ ᱚᱲᱟᱜ ᱪᱷᱟᱴᱠᱟ᱾ ᱚᱞ ᱜᱮ ᱟᱹᱭᱩᱨ ᱤᱫᱤ ᱢᱮᱭᱟᱭ ᱟᱞᱮ ᱚᱲᱟᱜ ᱪᱷᱟᱴᱠᱟ᱾ ᱥᱤᱞᱚᱴ ᱞᱮᱠᱟᱱ ᱪᱷᱟᱴᱠᱟ ᱛᱟᱞᱮ ᱵᱟᱲᱜᱮ ᱯᱮᱨᱮᱡ ᱵᱟᱦᱟ ᱢᱮᱱᱟᱜ᱾ ᱚᱸᱰᱮ ᱜᱮ ᱵᱚᱞᱚᱱ ᱢᱮ ᱨᱮ ᱫᱟᱫᱟ, ᱤᱧᱮᱢ ᱧᱟᱢᱤᱧᱟ᱾ ᱚᱸᱰᱮ ᱜᱮ ᱵᱚᱞᱚᱱ ᱢᱮ ᱨᱮ ᱫᱟᱫᱟ, ᱤᱧᱮᱢ ᱧᱟᱢᱤᱧᱟ᱾ ᱤᱧᱟᱹᱜ ᱢᱮᱱ ᱫᱚ ᱱᱚᱰᱮ ᱡᱟᱦᱟᱸ ᱢᱮᱱᱚᱜᱚᱜ ᱠᱟᱱᱟ, ᱟᱵᱚ ᱫᱚ ᱚᱞᱪᱤᱠᱤ ᱵᱚᱱ ᱪᱮᱫ ᱢᱟ, ᱟᱨ ᱟᱵᱚᱣᱟᱜ ᱚᱲᱟᱜ ᱥᱟᱢᱱᱟ ᱨᱮ ᱱᱮᱢ ᱯᱞᱮᱴ ᱚᱠᱟ ᱵᱟᱠᱚ ᱚᱞᱮᱫᱼᱟ, ᱚᱱᱟ ᱱᱮᱢ ᱯᱞᱮᱴ ᱡᱮᱢᱚᱱ ᱚᱞᱪᱤᱠᱤ ᱛᱮ ᱛᱟᱦᱮᱱ ᱢᱟ᱾ ᱤᱱᱟᱹ ᱠᱷᱟᱱ ᱜᱮᱵᱚᱱ ᱴᱷᱤᱠᱟᱹᱭᱟ ᱱᱚᱣᱟ ᱥᱟᱱᱛᱟᱲ ᱚᱲᱟᱜ ᱠᱟᱱᱟ, ᱟᱨ ᱱᱚᱣᱟ ᱠᱷᱮᱨᱣᱟᱲ ᱥᱚᱨᱮᱱᱟᱜ ᱚᱲᱟᱜ ᱩᱛᱟᱹᱨ ᱠᱟᱱᱟ, ᱩᱱᱤᱭᱟᱜ ᱠᱷᱮᱨᱣᱟᱲ ᱵᱤᱨᱟ ᱚᱲᱟᱜ᱾ ᱤᱱᱟᱹᱜᱤᱧ ᱢᱮᱱᱟ, ᱚᱞᱪᱤᱠᱤ ᱪᱮᱫ ᱢᱟ ᱟᱨ ᱯᱟᱥᱱᱟᱣ ᱢᱟ, ᱟᱨ ᱞᱮᱴᱠᱟ ᱠᱚᱦᱚᱸ ᱪᱮᱫ ᱟᱠᱚ ᱢᱟ, ᱟᱨ ᱚᱲᱟᱜ ᱥᱟᱢᱱᱟ ᱨᱮ ᱚᱞᱪᱤᱠᱤ ᱛᱮ ᱱᱮᱢ ᱯᱞᱮᱴ ᱫᱚᱦᱚᱭ ᱢᱟ᱾ ᱤᱱᱟᱹ ᱠᱷᱟᱱ ᱟᱵᱚᱣᱟᱜ ᱪᱤᱠᱤ ᱨᱮ ᱟᱨ ᱯᱟᱹᱨᱥᱤ ᱨᱮ ᱫᱩᱞᱟᱹᱲ ᱦᱤᱡᱩᱜᱼᱟ ᱢᱮᱱᱛᱮ ᱤᱧᱟᱹᱜ ᱟᱹᱰᱤ ᱟᱸᱥ᱾ ᱡᱚᱛᱚ ᱠᱚ ᱟᱹᱰᱤ ᱟᱹᱰᱤᱧ ᱥᱟᱨᱦᱟᱣ ᱯᱮᱭᱟ᱾ ᱟᱜᱟᱢ ᱫᱟᱨᱟᱢ ᱦᱚᱸ ᱱᱚᱝᱠᱟ ᱦᱤᱡᱩᱜ ᱯᱮ ᱛᱟᱵᱚᱱ, ᱟᱨ ᱡᱮᱢᱚᱱ ᱜᱚᱲᱚ ᱥᱚᱦᱚᱫ ᱪᱟᱞ ᱯᱮ᱾ ᱟᱹᱰᱤᱧ ᱥᱟᱨᱦᱟᱣ ᱠᱤᱱᱟ, ᱵᱤᱥᱮᱥ ᱠᱟᱭᱛᱮ ᱨᱩᱯᱪᱟᱸᱫᱽ, ᱩᱱᱤᱭᱟᱜ ᱦᱚᱲᱢᱚ ᱩᱱᱟᱹᱜ ᱵᱟᱭ ᱵᱮᱥ ᱨᱮᱦᱚᱸ ᱢᱟᱨᱟᱝ ᱵᱩᱨᱩ ᱡᱟᱦᱮᱨ ᱟᱭᱳ ᱴᱷᱮᱱ ᱱᱮᱦᱚᱨ ᱟᱨ ᱟᱯᱮ ᱠᱚ ᱴᱷᱮᱱ ᱛᱷᱩᱢ ᱡᱮᱢᱚᱱ ᱛᱟᱦᱮᱱ ᱢᱟ, ᱟᱹᱠᱤᱱᱟᱜ ᱦᱚᱲᱢᱚ ᱡᱮᱢᱚᱱ ᱠᱮᱴᱮᱡ ᱛᱟᱦᱮᱱ ᱢᱟ, ᱟᱨ ᱡᱟᱦᱟᱸ ᱨᱩᱣᱟᱹ ᱨᱟᱵᱟᱝ ᱠᱚ ᱟᱹᱠᱤᱱ ᱴᱷᱮᱱ ᱡᱟᱦᱟᱸ ᱢᱮᱱᱟᱜᱼᱟ ᱚᱱᱟ ᱡᱚᱛᱚ ᱪᱟᱵᱟᱜ ᱢᱟ᱾ ᱤᱱᱟᱹ ᱢᱮᱱ ᱠᱟᱛᱮ ᱡᱚᱛᱚ ᱠᱚ ᱤᱧ ᱟᱯᱮ ᱛᱷᱩᱢ ᱪᱟᱞ ᱠᱟᱛᱮ ᱤᱧᱟᱹᱜ ᱠᱟᱛᱷᱟᱧ ᱠᱮᱪᱮᱫ ᱠᱮᱫᱟ᱾ ᱡᱚᱛᱚ ᱠᱚ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾